ᱛᱚ ᱛᱮᱦᱮᱧ ᱫᱚ ᱢᱮᱨᱚᱢ ᱠᱚᱧ ᱴᱷᱚᱠᱟ ᱟᱠᱟᱫ ᱠᱚᱣᱟ, ᱟᱨ ᱵᱤᱴᱤ ᱫᱚ ᱦᱟᱱᱮ ᱦᱟᱱᱛᱮ ᱨᱤᱧ ᱛᱳᱯᱳ ᱠᱟᱫᱮᱭᱟ, ᱦᱟᱱᱮ ᱦᱟᱱᱛᱮ ᱨᱮ, ᱱᱤ ᱦᱟᱱᱛᱮ ᱨᱮ ᱠᱷᱮᱞ ᱠᱟᱱᱟᱭ᱾ ᱟᱨ ᱱᱚᱜᱼᱚᱭ ᱱᱚᱰᱮ ᱢᱤᱫ ᱦᱚᱲ ᱢᱮᱱᱟᱭᱟ, ᱫᱟᱠᱟᱭ ᱡᱚᱢ ᱫᱟᱭ᱾ ᱱᱚᱜᱼᱚᱭ ᱫᱟᱠᱟ᱾ ᱛᱮᱦᱮᱧ ᱫᱚ ᱚᱲᱟᱜ ᱨᱮᱜᱮ ᱢᱮᱱᱟᱜ ᱞᱮᱭᱟ, ᱠᱟᱹᱢᱤ ᱠᱟᱡᱽ ᱫᱚ ᱟᱹᱣᱨᱤ, ᱠᱟᱹᱢᱤ ᱫᱚ ᱮᱠᱷᱚᱱ ᱫᱚ ᱵᱚᱱᱫᱚ ᱦᱟᱛᱟᱲ ᱠᱟᱱᱟ᱾ ᱫᱩᱲᱩᱵ ᱢᱮ, ᱫᱩᱲᱩᱵ ᱢᱮ, ᱱᱩᱭ ᱧᱮᱞ ᱧᱟᱢ ᱱᱚᱜᱼᱚᱭ ᱛᱚ, ᱦᱟᱱᱮ, ᱚᱱᱮ, ᱞᱟᱹᱭ ᱢᱮ ᱪᱮᱫ? ᱦᱮᱸ, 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 ᱢᱟ᱾ ᱟᱨ ᱪᱩᱨᱠᱟᱹ ᱦᱟᱲᱟᱢ ᱦᱟᱱᱮ ᱦᱟᱱᱛᱮ ᱨᱮ ᱢᱮᱱᱟᱭ ᱛᱟᱞᱮᱭᱟ᱾ ᱢᱮᱨᱚᱢ ᱫᱟᱜ ᱤᱧ ᱤᱫᱤᱭᱟᱠᱚ ᱠᱟᱱᱟ, ᱥᱮᱛᱟᱜ ᱨᱮᱞᱮ ᱴᱷᱚᱠᱟ ᱟᱠᱟᱫ ᱠᱚᱣᱟ᱾ ᱟᱨ ᱥᱤᱛᱩᱝ ᱦᱚᱸ ᱥᱤᱛᱩᱝ ᱧᱚᱜ ᱟᱠᱟᱫᱟᱭ, ᱟᱨ ᱜᱷᱟᱥ ᱠᱚᱦᱚᱸ ᱵᱟᱹᱱᱩᱜ᱾ ᱫᱟᱜ ᱞᱮᱠᱷᱟᱱ ᱡᱟᱦᱟᱸ ᱜᱮ ᱜᱷᱟᱥ ᱠᱚ ᱡᱟᱱᱟᱢ ᱠᱚᱜᱼᱟ, ᱟᱨ ᱫᱟᱜ ᱦᱚᱸ ᱱᱚᱝᱠᱟᱭ ᱫᱟᱜ ᱠᱮᱫᱟ ᱦᱚᱞᱟ ᱟᱹᱭᱩᱵ, ᱠᱟᱹᱴᱤᱡ ᱠᱟᱹᱴᱤᱡ ᱮ ᱫᱟᱜ ᱠᱮᱫᱟ᱾ ᱡᱳᱨ ᱛᱮ ᱫᱟᱜ ᱞᱮᱠᱷᱟᱱ ᱡᱟᱦᱟᱸ ᱜᱮ ᱜᱷᱟᱥ ᱠᱚ ᱡᱟᱱᱟᱢ ᱠᱚᱜᱼᱟ᱾ ᱱᱚᱜᱼᱚᱭ ᱢᱮᱨᱚᱢ ᱫᱟᱜ ᱤᱧ ᱮᱢᱟ ᱠᱚ ᱠᱟᱱᱟ ᱱᱤᱛᱚᱜ ᱫᱚ᱾ ᱱᱩᱠᱩ ᱢᱮᱨᱚᱢ ᱛᱟᱞᱮ, ᱱᱩᱠᱩ ᱫᱟᱜ ᱠᱚ ᱧᱩᱭᱮᱫᱟ᱾ ᱢᱮᱨᱚᱢ ᱫᱟᱜ ᱮᱢ ᱠᱟᱛᱮ ᱤᱧ ᱨᱩᱣᱟᱹᱲ ᱠᱟᱱᱟ ᱱᱤᱛᱚᱜ ᱫᱚ᱾ ᱛᱤᱠᱤᱱ ᱦᱚᱸ ᱛᱤᱠᱤᱱ ᱮᱱᱟ, ᱛᱳᱯᱳ ᱦᱚᱸ ᱟᱹᱣᱨᱤᱧ ᱛᱳᱯᱳᱱᱟ᱾ ᱟᱨ ᱫᱟᱠᱟ ᱡᱚᱢ ᱴᱟᱭᱤᱢ ᱛᱚ ᱮᱠᱷᱚᱱ 1ᱴᱟ 2ᱴᱟ ᱵᱟᱡᱟᱣ ᱜᱚᱫᱚᱜᱼᱟ᱾ ᱟᱨ ᱵᱤᱴᱤ ᱟᱡ ᱵᱟ ᱦᱚᱸ ᱫᱟᱠᱟ ᱟᱹᱣᱨᱤ ᱡᱚᱢᱟᱭ, ᱵᱤᱴᱤ ᱦᱚᱸ ᱟᱹᱣᱨᱤ ᱡᱚᱢᱟᱭ᱾ ᱟᱨ ᱩᱱᱤ ᱦᱚᱸ ᱟᱹᱣᱨᱤ ᱛᱳᱯᱳᱱᱟ, ᱵᱤᱴᱤ ᱟᱡ ᱵᱟ ᱦᱚᱸ, ᱵᱤᱴᱤ ᱫᱚᱧ ᱛᱳᱯᱳ ᱠᱟᱫᱮᱭᱟ᱾ ᱠᱟᱨᱮᱱᱴ ᱮᱢᱚᱱ ᱰᱤᱥᱴᱟᱵᱮᱫ ᱛᱟᱞᱮ, ᱫᱟᱜ ᱨᱮᱱᱟᱜ ᱯᱨᱚᱵᱞᱮᱢ ᱮᱛᱚ, ᱟᱨ ᱥᱚᱝᱥᱟᱨ ᱨᱮᱱᱟᱜ ᱮᱢᱚᱱ ᱠᱷᱩᱪᱨᱟᱹ ᱠᱟᱹᱢᱤ ᱢᱮᱱᱟᱜᱼᱟ, ᱫᱟᱠᱟ ᱡᱚᱢ ᱥᱚᱢᱚᱭ ᱮᱠᱷᱚᱱᱳ ᱟᱹᱣᱨᱤᱧ ᱧᱟᱢᱟ᱾ ᱟᱨ ᱚᱱᱟ ᱵᱤᱴᱤ ᱟᱡ ᱵᱟ ᱫᱚ ᱢᱮᱨᱚᱢ ᱴᱷᱮᱱᱮ ᱥᱮᱱ ᱟᱠᱟᱱᱟᱭ, ᱚᱲᱟᱜ ᱨᱮ ᱵᱟᱹᱱᱩᱜ ᱮᱭᱟ᱾ ᱟᱞᱮ ᱫᱟᱭ, "ᱟᱢᱜᱮ ᱠᱟᱹᱢᱤ ᱢᱮ ᱛᱟᱦᱚᱞᱮ, ᱤᱧ ᱫᱚ ᱢᱮᱨᱚᱢᱤᱧ ᱤᱫᱤᱭᱮᱫ ᱠᱚᱣᱟ ᱦᱟᱱᱛᱮ ᱢᱟᱴᱷ ᱥᱮᱫ᱾" ᱟᱫᱚᱧ ᱢᱮᱛᱟᱭ ᱠᱟᱱᱟ, "ᱫᱩ ᱛᱟᱦᱚᱞᱮ ᱤᱫᱤ ᱠᱚᱢ ᱛᱟᱦᱚᱞᱮ ᱢᱟᱴᱷ ᱥᱮᱫ, ᱤᱧ ᱫᱚ ᱚᱲᱟᱜ ᱨᱮᱱᱟᱜ ᱤᱧ ᱠᱟᱹᱢᱤ ᱞᱮᱜᱮ ᱛᱟᱦᱚᱞᱮ᱾" ᱵᱤᱴᱤᱭᱟᱜ ᱡᱟᱢᱟ ᱠᱚᱦᱚᱸ ᱟᱹᱣᱨᱤᱧ ᱥᱟᱯᱷᱟᱭ ᱛᱮ, ᱠᱟᱨᱮᱱᱴ ᱦᱚᱸ ᱵᱟᱹᱱᱩᱜ, ᱫᱟᱜ ᱦᱚᱸ ᱵᱟᱝ ᱩᱰᱩᱝᱚᱜ, ᱫᱟᱜ ᱡᱟᱦᱟᱸ ᱛᱟᱦᱮᱸ ᱠᱟᱱᱟ ᱚᱱᱟ ᱫᱚ ᱫᱟᱜ ᱪᱟᱵᱟᱭᱮᱱᱟ, ᱡᱚᱛᱚ ᱦᱚᱲ ᱠᱚ ᱤᱫᱤ ᱠᱮᱫ ᱛᱮ ᱫᱟᱜ ᱪᱟᱵᱟᱭᱮᱱᱟ᱾ ᱠᱟᱨᱮᱱᱴ ᱛᱤᱨᱮ ᱦᱤᱡᱩᱜᱼᱟ ᱛᱚᱵᱮ ᱟᱱᱟᱜ ᱞᱮ ᱛᱳᱯᱳᱱᱟ᱾ ᱮᱠᱞᱟ ᱨᱮ ᱯᱷᱳᱱᱤᱧ ᱧᱟᱢ ᱠᱟᱫ ᱛᱮ ᱛᱮᱦᱮᱧ ᱫᱚᱧ ᱠᱟᱹᱴᱤᱡ ᱤᱧ ᱵᱷᱤᱰᱤᱭᱳ ᱵᱮᱱᱟᱣ ᱠᱮᱫᱟᱹᱧ᱾ ᱱᱚᱜᱼᱚᱭ ᱵᱤᱴᱤ ᱫᱚ ᱜᱤᱛᱤᱡ ᱞᱮᱱᱟ, ᱟᱫᱚ ᱱᱚᱜᱼᱚᱭ ᱱᱤᱛᱚᱜ ᱮ ᱵᱮᱨᱮᱫ ᱮᱱᱟᱭ᱾ ᱢᱮᱛᱟᱭ ᱠᱟᱹᱱᱟᱹᱧ, "ᱡᱟᱹᱯᱤᱫ ᱢᱮ, ᱥᱤᱛᱩᱝ ᱠᱟᱫᱟᱭ ᱫᱚᱢᱮ, ᱩᱫᱽᱜᱟᱹᱨ ᱫᱷᱚᱨᱟ ᱠᱚ ᱩᱰᱩᱝᱚᱜ ᱠᱟᱱᱟ᱾" ᱟᱫᱚ ᱞᱟᱹᱭᱫᱟ, "ᱵᱟᱝ, ᱤᱧ ᱫᱚ ᱵᱟᱹᱧ ᱡᱟᱹᱯᱤᱫᱟ, ᱱᱤᱛᱚᱜ ᱫᱚ ᱵᱟᱭ ᱡᱟᱹᱯᱤᱫᱟ", ᱞᱟᱹᱭᱫᱟᱭ᱾ ᱟᱫᱚ ᱛᱟᱨᱟᱥᱤᱧ ᱫᱟᱠᱟ ᱞᱮ ᱡᱚᱢ ᱠᱮᱫ ᱛᱮ ᱱᱤᱛᱚᱜ ᱫᱚ ᱢᱮᱨᱚᱢ ᱟᱲᱟᱜ ᱞᱮ ᱪᱟᱞᱟᱜ ᱠᱟᱱᱟ᱾ ᱮᱭ, ᱪᱤᱠᱟᱹᱭ ᱠᱟᱱᱟ ᱵᱤᱱ ᱢᱮᱨᱚᱢ? ᱟᱨ ᱩᱱᱠᱩ ᱠᱮᱢᱮᱨᱟ ᱠᱚᱭᱚᱜ ᱛᱟᱢ ᱥᱮ ᱚᱠᱟ ᱴᱷᱮᱱ ᱢᱮᱱᱟᱜ? ᱦᱚᱸᱜᱼᱚᱭ ᱛᱚ᱾ ᱦᱳᱭ᱾ ᱟᱨ ᱩᱱᱠᱩ ᱵᱤᱴᱤ ᱛᱟᱠᱚ ᱫᱚ ᱩᱱᱠᱩ ᱞᱟᱦᱟ ᱟᱠᱟᱱᱟ ᱠᱚ, ᱱᱚᱛᱮ ᱩᱫᱩᱜᱚᱜ ᱯᱮ᱾ ᱫᱮᱞᱟ, ᱱᱚᱜᱼᱚ ᱱᱚᱰᱮ᱾ ᱱᱚᱰᱮ ᱫᱩᱲᱩᱵ ᱯᱮ᱾ ᱱᱚᱜᱼᱚᱭ ᱩᱱᱠᱩ ᱱᱚᱰᱮ ᱯᱮ ᱦᱚᱲ᱾ ᱱᱚᱜᱼᱚᱭ ᱛᱚᱨᱟ᱾ ᱫᱮᱞᱟ, ᱱᱚᱣᱟ ᱫᱷᱟᱨᱮ᱾ ᱩᱱᱠᱩ᱾ ᱦᱮᱸ᱾ ᱵᱟᱭ ᱵᱟᱭ ᱯᱮ, ᱵᱟᱭ ᱵᱟᱭ ᱯᱮ᱾ ᱵᱟᱭ ᱵᱟᱭ᱾ ᱦᱮᱸ, ᱵᱟᱭ ᱵᱟᱭ᱾ ᱢᱮᱨᱚᱢ᱾ ᱢᱮᱨᱚᱢ ᱚᱲᱟᱜ ᱞᱮ ᱦᱮᱡ ᱟᱠᱟᱱᱟ᱾ ᱦᱮᱸ, ᱫᱮᱞᱟ ᱟᱵᱚ ᱫᱚ ᱢᱮᱨᱚᱢ ᱵᱚᱱ ᱟᱲᱟᱜ ᱠᱚᱣᱟ᱾ ᱢᱮᱨᱚᱢ ᱚᱲᱟᱜ ᱦᱮᱡ ᱟᱠᱟᱱᱟ᱾ ᱢᱮᱨᱚᱢ ᱚᱲᱟᱜ ᱞᱮ ᱦᱮᱡ ᱟᱠᱟᱱᱟ᱾ ᱫᱮᱞᱟ, ᱦᱟᱱᱛᱮ ᱫᱮᱞᱟ᱾ ᱱᱤᱛᱚᱜ ᱫᱚ ᱢᱮᱨᱚᱢᱤᱧ ᱟᱲᱟᱜᱮᱫ ᱠᱚᱣᱟ᱾ ᱟᱯᱮ ᱥᱮᱫ, ᱟᱢ ᱫᱚ ᱚᱦᱚᱢ ᱟᱲᱟᱜ ᱠᱮᱠᱚᱣᱟ᱾ ᱢᱮᱨᱚᱢᱤᱧ ᱟᱲᱟᱜ ᱠᱮᱫᱮᱭᱟ ᱢᱤᱫᱴᱟᱝ᱾ ᱩᱱᱤ ᱴᱤᱡ ᱢᱤᱫᱴᱟᱝ ᱢᱮᱨᱚᱢᱤᱧ ᱟᱲᱟᱜᱮᱭᱟ᱾ ᱩᱱᱤ ᱱᱚᱰᱮ ᱫᱟᱜ ᱛᱮ ᱧᱩᱭᱮᱫᱟ᱾ ᱱᱚᱛᱮ ᱨᱮ ᱢᱮᱱᱟᱜ ᱠᱚᱣᱟ᱾ ᱮᱭ, ᱡᱟᱹᱱᱩᱢ ᱠᱚᱨᱮ ᱯᱮ ᱯᱟᱹᱴᱤᱜᱼᱟ᱾ ᱱᱚᱣᱟ ᱠᱚᱨᱮ ᱡᱮ ᱡᱟᱹᱱᱩᱢ ᱠᱟᱱᱟ ᱥᱮ᱾ ᱟᱨ ᱩᱱ ᱚᱸᱰᱮ ᱢᱤᱫᱴᱟᱝ ᱢᱮᱨᱚᱢ ᱫᱟᱜ ᱮ ᱧᱩᱭᱮᱫᱟᱭ᱾ ᱤᱧ ᱫᱚᱧ ᱟᱲᱟᱜ ᱡᱟᱣᱨᱟᱭᱮᱫ ᱠᱚᱣᱟ, ᱫᱟᱜ ᱛᱮ ᱤᱧ ᱮᱢᱟ ᱠᱚ ᱠᱟᱱᱟ᱾ ᱦᱮᱸ᱾ ᱛᱚ ᱫᱩ ᱟᱲᱟᱜ ᱮᱴᱟᱜ ᱞᱮᱠᱟ ᱥᱟᱰᱮ ᱠᱟᱱᱟ᱾ ᱟᱹᱰᱤ ᱜᱟᱱ᱾ ᱟᱨ ᱩᱱᱤ ᱫᱚ ᱛᱮᱦᱮᱧ ᱫᱚ ᱫᱚᱢᱮ ᱵᱮᱫᱷᱟᱣ ᱠᱟᱱᱟᱭ ᱢᱮᱨᱚᱢ᱾ ᱠᱟᱴᱟ ᱫᱚᱢᱮ ᱵᱮᱫᱷᱟᱣ ᱠᱟᱱ ᱛᱟᱭᱟ ᱠᱟᱴᱟ, ᱵᱟᱞᱮ ᱦᱮᱡ ᱟᱠᱟᱱᱟ ᱧᱮᱞ᱾ ᱮᱱᱟᱝ ᱨᱮ ᱴᱷᱚᱠᱟ ᱦᱩᱭ ᱠᱟᱱᱟ᱾ ᱪᱷᱟᱲᱟᱣ ᱛᱟᱢ ᱠᱟᱴᱟ᱾ ᱠᱟᱴᱟ ᱵᱮᱫᱷᱟᱣ ᱠᱟᱱ ᱛᱟᱭᱟ ᱵᱟᱵᱟᱨ ᱛᱮᱜᱮ᱾ ᱩᱱ ᱱᱚᱰᱮ ᱪᱷᱟᱲᱟᱭᱮ ᱠᱟᱱᱟᱭ᱾ ᱟᱨ ᱢᱤᱫᱴᱟᱝ ᱢᱮᱱᱟᱭᱟ᱾ ᱦᱮᱸ, ᱯᱟᱹᱞᱩᱣᱟᱹᱱ, ᱩᱱᱠᱩ ᱦᱟᱸᱰᱮ ᱯᱟᱹᱞᱩᱣᱟᱹᱱ ᱢᱮᱱᱟᱜ ᱠᱚᱣᱟ᱾ ᱱᱩᱭ ᱛᱚᱨᱟ ᱱᱚᱰᱮ ᱢᱤᱫᱴᱟᱝ ᱢᱮᱱᱟᱭᱟ, ᱦᱚᱸᱜᱼᱚᱭ᱾ ᱚᱱᱠᱟ ᱵᱟᱭ ᱫᱤᱥᱟᱹᱜ ᱠᱟᱱᱟ᱾ ᱱᱩᱭ ᱫᱚ ᱢᱟᱨᱟᱝ ᱜᱮᱭᱟᱭ ᱛᱚ ᱢᱮᱨᱚᱢ, ᱫᱟᱜ ᱛᱮ ᱦᱚᱸ ᱰᱷᱮᱨ ᱧᱚᱜ ᱮ ᱧᱩᱭᱟ᱾ ᱫᱟᱜ ᱛᱮ, ᱱᱩᱭ ᱫᱚ ᱨᱟᱢ ᱪᱷᱟᱜᱚᱞ᱾ ᱢᱟᱨᱟᱝ ᱢᱤᱫᱴᱟᱝ ᱫᱚ ᱡᱷᱚᱛᱚ ᱫᱮᱥᱤ ᱢᱮᱨᱚᱢ ᱛᱟᱞᱮ, ᱟᱨ ᱱᱩᱭ ᱫᱚ ᱱᱩᱭ ᱫᱚ ᱢᱟᱨᱟᱝ ᱜᱮᱭᱟᱭ ᱢᱮᱨᱚᱢ᱾ ᱢᱤᱫᱴᱟᱝ ᱱᱚᱣᱟ ᱠᱷᱚᱱᱟᱜ ᱟᱨᱦᱚᱸ ᱢᱟᱨᱟᱝ ᱢᱟᱨᱟᱝᱚᱜᱼᱟ ᱠᱚ᱾ ᱱᱩᱭᱴᱟᱜ ᱫᱚ ᱢᱟᱨᱟᱝ ᱧᱚᱜ ᱜᱮᱭᱟ ᱠᱟᱹᱴᱤᱡ, ᱦᱟᱹᱱᱠᱩ ᱠᱷᱚᱱᱟᱜ ᱫᱚ ᱠᱟᱹᱴᱤᱡ ᱢᱟᱨᱟᱝ ᱟᱲᱟᱝ᱾ ᱟᱨ ᱦᱟᱱᱠᱩ ᱦᱟᱱᱛᱮ ᱨᱮ ᱯᱟᱹᱞᱣᱟᱹᱱ ᱢᱮᱱᱟᱜ ᱠᱚᱣᱟ ᱠᱚ, ᱪᱤᱠᱟᱹᱭᱮᱫᱟ ᱠᱚ? ᱩᱱᱠᱩ ᱥᱟᱺᱜᱤᱧ ᱨᱮᱠᱚ ᱧᱮᱞᱚᱜ ᱠᱟᱱᱟ ᱩᱱᱠᱩ᱾ ᱟᱨ ᱵᱟᱵᱮᱨ ᱠᱚ ᱜᱩᱲᱭᱟᱹᱣ ᱟᱹᱜᱩᱭ ᱢᱮ ᱫᱮ᱾ ᱟᱨ ᱠᱚ ᱧᱩᱭᱟ ᱪᱮᱛᱟᱱ ᱚᱲᱟᱜ ᱨᱮ? ᱟᱫᱚ ᱵᱟᱠᱚ ᱧᱩᱭᱟ ᱠᱚ? ᱟᱨᱦᱚᱸ ᱢᱮᱱᱟᱜᱼᱟ? ᱢᱮᱨᱚᱢ ᱞᱮ ᱟᱲᱟᱜ ᱠᱮᱫ ᱠᱚᱣᱟ᱾ ᱱᱚᱣᱟ ᱠᱚᱨᱮ ᱜᱷᱟᱥ ᱠᱚ ᱡᱷᱚᱛᱚ ᱤᱭᱟᱹ ᱪᱟᱵᱟ ᱟᱠᱟᱱᱟ, ᱥᱤᱛᱩᱝ ᱛᱮ ᱨᱚᱸᱜᱚ ᱪᱟᱵᱟ ᱟᱠᱟᱱᱟ, ᱫᱟᱜ ᱦᱚᱸ ᱵᱟᱭ ᱫᱟᱜ ᱵᱟᱲᱟᱭᱮᱫᱟ᱾ ᱟᱨ ᱢᱮᱨᱚᱢ ᱟᱨ ᱵᱟᱹᱫᱽ ᱵᱟᱹᱭᱦᱟᱹᱲ ᱥᱮᱫ ᱦᱚᱸ ᱩᱱᱟᱹᱜ ᱫᱷᱟᱨᱮ ᱦᱚᱸ ᱟᱞᱮ ᱥᱮᱫ ᱨᱮ ᱦᱩᱲᱩ ᱠᱚ ᱨᱚᱦᱚᱭ ᱠᱟᱫᱟ ᱠᱚ, ᱚᱱᱟ ᱠᱚᱨᱮ ᱡᱷᱚᱛᱚ ᱠᱚ ᱜᱷᱮᱨᱟᱣ ᱪᱟᱵᱟ ᱠᱟᱫᱟ ᱠᱚ᱾ ᱟᱨ ᱟᱹᱰᱤ ᱠᱚ ᱠᱚᱥᱴᱚᱜ ᱠᱟᱱᱟ ᱠᱚ᱾ ᱟᱨ ᱱᱩᱠᱩ ᱯᱟᱹᱞᱣᱟᱹᱱᱟᱜ ᱠᱟᱱᱰᱚ ᱧᱮᱞ ᱯᱮ, ᱪᱤᱠᱟᱹᱭ ᱫᱟᱠᱚ, ᱵᱟᱵᱮᱨ ᱦᱚᱴᱚᱜ ᱠᱚᱨᱮ ᱠᱚ ᱜᱚᱞᱟᱣ, ᱮᱭ, ᱵᱟᱵᱮᱨ ᱟᱵᱟᱨ ᱦᱚᱴᱚᱜ ᱠᱚᱨᱮ ᱠᱚ ᱜᱚᱞᱟᱣ ᱡᱚᱝᱚᱜᱼᱟ ᱠᱚ᱾ ᱦᱮᱸ, ᱪᱩᱨᱠᱟᱹ ᱵᱟᱵᱟ, ᱵᱟᱵᱮᱨ ᱟᱵᱟᱨ ᱦᱚᱴᱚᱜ ᱠᱚᱨᱮ ᱠᱚ ᱜᱚᱞᱟᱣ᱾ ᱢᱮᱨᱚᱢ ᱚᱠᱟ ᱥᱮᱫ ᱠᱚ ᱫᱟᱹᱲ ᱠᱮᱫ ᱛᱟᱵᱚᱱᱟ? ᱦᱟᱱᱛᱮ? ᱦᱮᱸ? ᱮᱭ, ᱦᱤᱡᱩᱜ ᱢᱮ᱾ ᱵᱟᱠᱚ ᱜᱚᱞᱟᱣ ᱡᱚᱝᱚᱜᱼᱟ ᱠᱚ᱾ ᱮᱭ, ᱛᱟᱦᱮᱸ ᱦᱚᱪᱚ ᱟᱠᱚ ᱢᱮ, ᱛᱟᱦᱮᱸ ᱦᱚᱪᱚ ᱟᱠᱚ ᱢᱮ, ᱱᱚᱛᱮ ᱦᱮᱡ ᱞᱮᱱ ᱢᱮ, ᱦᱮᱡ ᱞᱮᱱ ᱢᱮ᱾